ᱟᱞᱮ ᱡᱷᱚᱛᱚ ᱵᱮᱪᱞᱚᱨ ᱯᱟᱨᱴᱤ ᱛᱟᱞᱮ ᱦᱮᱡ ᱟᱠᱟᱱᱟᱞᱮ ᱡᱷᱚᱛᱚ, ᱟᱨ ᱩᱱᱠᱤᱱ ᱫᱚ ᱪᱷᱩᱴᱟᱹᱣ ᱟᱠᱟᱱᱟ ᱠᱚ ᱠᱮᱢᱨᱟᱢᱮᱱ, ᱢᱤᱫ ᱦᱚᱲ ᱢᱤᱫ ᱦᱚᱲ ᱯᱟᱹᱲᱤ ᱠᱟᱛᱮ ᱩᱴᱷᱟᱹᱭᱟ ᱠᱤᱱ᱾ ᱟᱨ ᱟᱹᱞᱤᱧ ᱫᱚ ᱵᱟᱹᱞᱤᱧ ᱜᱟᱱᱮᱜᱼᱟ ᱞᱤᱧ ᱠᱮᱢᱨᱟ, ᱵᱟᱹᱞᱤᱧ ᱮᱸᱜᱮᱨ ᱫᱟᱲᱮᱭᱟᱜ ᱠᱟᱱᱟ᱾ ᱱᱩᱭ ᱜᱮ ᱠᱮᱢᱨᱟᱢᱮᱱ ᱟᱹᱰᱤ ᱪᱚᱨᱚᱠ ᱜᱟᱱᱮᱜᱼᱟ, ᱟᱹᱱᱤ ᱟᱹᱱᱤ ᱟᱹᱱᱤ, ᱚᱱᱟ ᱠᱷᱟᱹᱛᱤᱨ ᱛᱮ ᱡᱷᱚᱛᱚ ᱦᱚᱲᱟᱜ ᱥᱩᱴ ᱮᱫ ᱠᱚᱣᱟᱭ᱾ ᱪᱚᱞᱚ ᱠᱟᱹᱴᱤᱡ ᱪᱩᱞᱩᱝ ᱟᱞᱮ ᱫᱟᱬᱟᱱ ᱦᱮᱡ ᱟᱠᱟᱱᱟᱞᱮ, ᱩᱱᱠᱩ ᱢᱟ ᱵᱟᱠᱚ ᱦᱮᱡ ᱞᱮᱱᱟ ᱠᱚ, ᱦᱮᱱᱟᱝ ᱠᱚ ᱪᱷᱩᱴᱟᱹᱣ ᱟᱠᱟᱱᱟ ᱠᱚ ᱪᱮᱫ ᱠᱚᱪᱚᱝ ᱨᱚᱯᱚᱲ ᱨᱮ ᱨᱚᱯᱚᱲ ᱨᱚᱯᱚᱲ ᱨᱮ᱾ ᱛᱚ ᱥᱚᱦᱟᱜᱽ ᱞᱟᱹᱭ ᱠᱮᱫ, "ᱫᱩ ᱟᱯᱮ ᱫᱚ ᱫᱟᱬᱟᱱ ᱯᱮ᱾" ᱛᱚ ᱤᱧ ᱞᱟᱹᱭ ᱠᱮᱫ, "ᱪᱚᱞᱚ ᱵᱮᱪᱞᱚᱨ ᱯᱟᱨᱴᱤ, ᱪᱚᱞᱚ ᱪᱤᱞᱞᱚᱨ ᱯᱟᱨᱴᱤ, ᱟᱞᱮ ᱤᱧ ᱥᱟᱞᱟᱜ ᱫᱟᱬᱟᱱ ᱟᱞᱮ᱾" ᱛᱚ ᱚᱱᱟ ᱠᱷᱟᱹᱛᱤᱨ ᱟᱹᱜᱩ ᱟᱠᱟᱫ ᱠᱚᱣᱟᱧ ᱫᱟᱬᱟ ᱵᱟᱲᱟ᱾ ᱩᱱᱠᱩ ᱦᱚᱸ ᱵᱳᱨᱤᱝ ᱮᱱᱟ ᱠᱚ, ᱤᱧ ᱞᱟᱹᱭ ᱠᱮᱫ ᱪᱮᱫ ᱪᱤᱠᱟᱹᱭᱟ ᱠᱚ, ᱛᱟᱦᱚᱞᱮ ᱩᱱᱠᱩ ᱠᱟᱹᱴᱤᱡ ᱪᱩᱞᱩᱝ ᱥᱟᱡᱽ ᱥᱟᱯᱲᱟᱣ ᱞᱟᱹᱜᱤᱫ ᱦᱟᱸᱜ ᱠᱟᱹᱴᱤᱡ ᱪᱩᱞᱩᱝ ᱰᱮᱨᱤᱜ ᱛᱟᱠᱚᱣᱟ, ᱚᱱᱟ ᱠᱷᱟᱹᱛᱤᱨ ᱛᱮ ᱪᱚᱞᱚ ᱫᱟᱬᱟ ᱞᱮᱜᱮ ᱞᱮ᱾ ᱵᱟᱰᱟᱭ ᱜᱮᱭᱟ ᱯᱮ ᱱᱚᱣᱟ ᱫᱚ ᱯᱨᱤᱱᱥᱮᱯ ᱜᱷᱟᱴ ᱞᱟᱹᱭ ᱜᱮᱭᱟ ᱠᱚ, ᱟᱨ ᱪᱮᱫ ᱞᱟᱹᱭ ᱜᱮᱭᱟ ᱠᱚ, ᱚᱱᱟ ᱯᱨᱤᱱᱥᱮᱯ ᱜᱷᱟᱴ ᱜᱮ ᱞᱟᱹᱭ ᱜᱮᱭᱟ ᱠᱚ᱾ ᱮᱭ, ᱱᱚᱣᱟ ᱫᱚ ᱟᱹᱨᱥᱤ ᱫᱚ ᱵᱟᱝ ᱠᱟᱱᱟ, ᱱᱚᱣᱟ ᱫᱚ ᱟᱹᱨᱥᱤ, ᱱᱚᱰᱮ ᱫᱚ ᱟᱹᱨᱥᱤ ᱥᱟᱡᱟᱜ ᱠᱟᱱᱟ᱾ ᱟᱨ ᱠᱟᱹᱴᱤᱡ ᱪᱩᱞᱩᱝ ᱫᱟᱬᱟ ᱦᱮᱡ ᱟᱠᱟᱱᱟᱞᱮ᱾ ᱟᱨ ᱱᱩᱠᱤᱱ ᱵᱟᱨᱭᱟ ᱫᱚ ᱠᱷᱟᱹᱞᱤ ᱛᱟᱲᱟᱢᱮᱜᱼᱟ ᱠᱤᱱ ᱟᱨ ᱫᱷᱟᱨᱮ ᱫᱷᱟᱨᱮ ᱠᱚᱭᱚᱜᱮᱜᱼᱟ ᱠᱤᱱ᱾ ᱱᱚᱰᱮ ᱡᱷᱚᱛᱚ ᱫᱩᱞᱟᱹᱲᱤᱭᱟᱹ ᱦᱚᱲ ᱠᱚ ᱫᱩᱲᱩᱵ ᱟᱠᱟᱱᱟ ᱠᱚ᱾ ᱩᱱᱠᱤᱱ ᱵᱮᱪᱟᱨᱟ ᱥᱤᱝᱜᱮᱞ ᱥᱤᱝᱜᱮᱞ ᱵᱷᱟᱭ ᱵᱚᱱ ᱪᱤᱠᱟᱹᱭᱟ ᱠᱤᱱ, ᱚᱱᱟ ᱠᱷᱟᱹᱛᱤᱨ ᱯᱟᱸᱡᱟ ᱡᱚᱝᱟᱜ ᱠᱟᱱᱟ ᱠᱤᱱ ᱡᱮ, "ᱧᱮᱞ ᱢᱮ, ᱟᱢ ᱢᱤᱫᱴᱤᱡ ᱦᱤᱞᱤ ᱯᱟᱸᱡᱟᱧ ᱢᱮ ᱟᱨ ᱢᱤᱫᱴᱤᱡ ᱱᱟᱦᱟᱜ ᱡᱟᱶᱟᱭ ᱢᱤᱫᱴᱤᱡ ᱯᱟᱸᱡᱟ ᱢᱮ ᱱᱟᱦᱟᱜ᱾" ᱚᱱᱟ ᱠᱷᱟᱹᱛᱤᱨ ᱵᱮᱪᱟᱨᱟ ᱜᱟᱛᱮ ᱠᱟᱱᱟ ᱠᱤᱱ᱾ ᱟᱨ ᱱᱩᱭ ᱛᱟᱹᱞᱤᱧ ᱫᱚ, ᱱᱩᱭ ᱦᱚᱸ ᱫᱩᱠ ᱨᱮ, ᱤᱧ ᱦᱚᱸ ᱫᱩᱠ ᱨᱮ᱾ ᱪᱷᱟᱲᱚ, ᱟᱹᱞᱤᱧᱟᱜ ᱠᱟᱛᱷᱟ ᱫᱚ ᱵᱟᱹᱞᱤᱧ ᱞᱟᱹᱭᱟᱞᱤᱧ᱾ ᱟᱨ ᱱᱩᱠᱤᱱ ᱫᱚ ᱟᱹᱰᱤ ᱪᱚᱨᱚᱠ ᱯᱷᱟᱸᱠᱟ ᱡᱟᱭᱜᱟ ᱧᱟᱢ ᱡᱚᱝᱟ ᱠᱟᱱᱟ ᱠᱤᱱ᱾ ᱯᱷᱳᱴᱳ ᱩᱴᱷᱟᱹᱭᱟ ᱠᱤᱱ ᱥᱮ ᱵᱟᱝᱟ, ᱫᱩᱲᱩᱵ ᱠᱟᱛᱮ ᱟᱹᱰᱤ ᱪᱚᱨᱚᱠ ᱨᱮᱥᱴ ᱧᱟᱢ ᱡᱚᱝᱟ ᱠᱟᱱᱟ ᱠᱤᱱ᱾ ᱮ, ᱤᱧ ᱦᱚᱸ ᱢᱮᱥᱟᱧ ᱵᱤᱱ᱾ ᱮ ᱵᱟᱵᱟ, ᱦᱟᱯᱮ, ᱦᱟᱯᱮ, ᱦᱟᱯᱮ᱾ ᱢᱟᱨᱩ, ᱤᱧ ᱦᱚᱸ ᱩᱴᱷᱟᱹ ᱞᱟᱹᱜᱤᱫ᱾ ᱪᱚᱞᱚ, ᱪᱚᱞᱚ, ᱯᱷᱳᱴᱳ ᱩᱴᱷᱟᱹ᱾ ᱤᱧ ᱦᱚᱸ ᱱᱩᱠᱩ ᱥᱟᱞᱟᱜ ᱢᱚᱥᱛᱤ ᱞᱟᱹᱜᱤᱫ ᱠᱟᱹᱴᱤᱡ ᱪᱩᱞᱩᱝ᱾ ᱟᱨ ᱢᱤᱫ ᱦᱚᱲ ᱫᱚ, ᱩᱱᱤ ᱫᱚ ᱢᱮᱪ ᱫᱩᱲᱩᱵ ᱪᱷᱩᱴᱟᱹᱣ ᱟᱠᱟᱱᱟᱭ, ᱢᱮᱪ ᱧᱮᱞ ᱫᱩᱲᱩᱵ ᱪᱷᱩᱴᱟᱹᱣ ᱟᱠᱟᱱᱟᱭ᱾ ᱪᱤᱱᱛᱟᱹ ᱨᱮ ᱢᱮᱱᱟᱭᱟ ᱵᱮᱪᱟᱨᱟ, ᱜᱟᱨᱞᱯᱷᱨᱮᱱᱰ ᱠᱚ ᱵᱟᱠᱚ ᱢᱮᱥᱮᱡᱽ ᱟᱭ ᱠᱟᱱᱟ ᱠᱚ᱾ ᱫᱩᱲᱩᱵ ᱫᱩᱲᱩᱵ ᱛᱮ ᱱᱩᱠᱩ ᱫᱚ ᱞᱟᱸᱜᱟᱭᱮᱱᱟ ᱠᱚ᱾ ᱟᱨ ᱱᱤᱛᱚᱜ ᱫᱚ ᱰᱤᱥᱟᱭᱤᱰ ᱠᱮᱜᱼᱟ ᱠᱚ ᱡᱮ ᱚᱠᱟᱨᱮ ᱵᱨᱤᱡᱽ ᱢᱤᱫᱴᱤᱡ ᱤᱫᱤᱧ ᱞᱟᱹᱜᱤᱫ ᱠᱚ᱾ ᱛᱚ ᱚᱱᱟ ᱧᱮᱧᱮᱞ ᱜᱮ ᱪᱟᱞᱟᱜ ᱠᱟᱱᱟᱞᱮ᱾ ᱦᱟᱹᱱᱤ ᱟᱞᱮ ᱴᱩᱨ ᱜᱟᱭᱤᱰ, ᱩᱱᱤᱜᱮ ᱦᱚᱦᱚ ᱟᱹᱫᱤᱧ ᱞᱮᱭᱟᱭ ᱡᱮ, "ᱵᱟᱝᱟ, ᱚᱸᱰᱮ ᱢᱤᱫᱴᱤᱡ ᱵᱨᱤᱡᱽ ᱢᱮᱱᱟᱜᱼᱟ, ᱪᱚᱞᱚ ᱚᱸᱰᱮ ᱜᱮ ᱯᱷᱳᱴᱳ ᱩᱴᱷᱟᱹ ᱞᱮᱭᱟ ᱢᱮ᱾" ᱤᱧ ᱞᱟᱹᱭ ᱠᱮᱫ, "ᱪᱚᱞᱚ᱾" ᱦᱟᱲᱟᱢ ᱛᱮᱧᱟᱝ ᱛᱟᱠᱚ ᱤᱫᱤᱭᱮ ᱠᱟᱱᱟ ᱠᱚ᱾ ᱟᱨ ᱩᱱᱠᱤᱱ ᱫᱚ ᱛᱟᱲᱟᱢ ᱤᱫᱤᱭᱮᱫᱼᱟ ᱠᱤᱱ, ᱛᱟᱲᱟᱢ ᱤᱫᱤᱭᱮᱫᱼᱟ ᱠᱤᱱ, ᱵᱨᱮᱠ ᱜᱮ ᱵᱟᱹᱠᱤᱱ ᱢᱟᱨᱟᱣᱮᱫᱼᱟ ᱠᱤᱱ᱾ ᱦᱳᱭ, ᱛᱟᱞᱟ ᱛᱟᱞᱟ ᱨᱮ ᱠᱷᱟᱹᱞᱤ ᱯᱷᱳᱴᱳ ᱩᱴᱷᱟᱹᱣᱮᱫᱼᱟ ᱞᱮ᱾ ᱟᱨ ᱦᱚᱲ ᱦᱚᱸ ᱱᱚᱛᱮ ᱨᱮ ᱟᱹᱰᱤ ᱜᱟᱱ ᱦᱤᱡᱩᱜ ᱜᱮᱭᱟ ᱠᱚ, ᱧᱮᱞ ᱠᱤᱧ ᱱᱚᱛᱮ ᱨᱮᱫᱚ ᱤᱵᱷᱤᱱᱤᱝ ᱣᱟᱨᱠᱟᱣᱩᱴ ᱞᱟᱹᱜᱤᱫ ᱫᱚ ᱵᱚᱫᱷᱮ ᱴᱟᱭᱤᱢ ᱥᱯᱮᱱᱰ ᱞᱟᱹᱜᱤᱫ ᱫᱚ ᱱᱚᱰᱮ ᱟᱹᱰᱤ ᱜᱟᱱ ᱦᱤᱡᱩᱜ ᱜᱮᱭᱟ ᱠᱚ᱾ ᱵᱟᱲᱟᱭ ᱜᱮᱭᱟ ᱯᱮ, ᱚᱠᱚᱭ ᱠᱚ ᱠᱳᱞᱠᱟᱛᱟ ᱨᱮ ᱛᱟᱦᱮᱱ ᱠᱟᱱᱟ ᱯᱮ, ᱯᱨᱟᱭ ᱟᱯᱮ ᱦᱚᱸ ᱦᱮᱡ ᱟᱠᱟᱱᱟ ᱯᱮ᱾ ᱟᱞᱮ ᱫᱚ ᱱᱚᱱ ᱠᱳᱞᱠᱟᱛᱟ, ᱚᱱᱟ ᱠᱷᱟᱹᱛᱤᱨ ᱛᱮ ᱫᱟᱬᱟᱱ ᱦᱮᱡ ᱟᱠᱟᱱᱟᱞᱮ᱾ ᱱᱩᱠᱩ ᱚᱱᱟ ᱵᱨᱤᱡᱽ ᱯᱟᱸᱡᱟ ᱤᱫᱤ ᱠᱤᱫᱤᱧᱟ ᱠᱚ, ᱮᱱᱟᱝ ᱠᱷᱚᱱ ᱟᱫᱷᱟ ᱜᱷᱚᱱᱴᱟ ᱞᱮᱠᱟ ᱞᱮ ᱛᱟᱲᱟᱢ ᱦᱚᱪᱚᱧ ᱠᱟᱱᱟ ᱠᱚ᱾ ᱞᱟᱹᱭᱟ ᱠᱚ, "ᱟᱨ ᱠᱟᱹᱴᱤᱡ ᱪᱩᱞᱩᱝ, ᱟᱨ ᱠᱟᱹᱴᱤᱡ ᱪᱩᱞᱩᱝ ᱛᱮᱧᱟ, ᱟᱨ ᱠᱟᱹᱴᱤᱡ ᱪᱩᱞᱩᱝ", ᱤᱭᱟᱹ ᱰᱟᱸᱰᱟ ᱠᱚ ᱦᱟᱹᱥᱩ ᱪᱟᱵᱟ ᱠᱤᱫᱤᱧᱟ ᱠᱚ᱾ ᱦᱟᱹᱱᱤ, ᱩᱱᱤ ᱟᱨ ᱠᱟᱹᱴᱤᱡ ᱪᱩᱞᱩᱝ ᱜᱮ ᱵᱟᱝ ᱪᱟᱵᱟᱜ ᱠᱟᱱ ᱛᱟᱠᱚᱣᱟ᱾ ᱟᱨ ᱦᱟᱹᱱᱠᱤᱱ ᱫᱚ ᱛᱟᱯᱟᱢ ᱠᱟᱱᱟ ᱠᱤᱱ ᱪᱮᱫ ᱠᱚᱪᱚᱝ᱾ ᱭᱟ, ᱢᱮᱛᱟ ᱠᱮᱫ ᱠᱤᱱᱟᱹᱧ, ᱵᱨᱤᱡᱽ ᱤᱫᱤᱧ ᱠᱟᱱᱟ ᱵᱤᱱ ᱥᱮ ᱯᱩᱨᱟᱹ ᱦᱟᱣᱲᱟ ᱵᱨᱤᱡᱽ ᱴᱷᱮᱱ ᱤᱫᱤᱧ ᱠᱟᱱᱟ ᱠᱚ? ᱱᱤᱛᱚᱜ ᱯᱷᱟᱭᱱᱟᱞᱤ ᱱᱩᱠᱩ ᱯᱩᱝᱠᱤ ᱛᱟᱠᱚ ᱡᱷᱚᱛᱚ ᱯᱷᱟᱭᱱᱟᱞᱤ ᱥᱮᱴᱮᱨ ᱦᱚᱪᱚ ᱠᱤᱫᱤᱧᱟ ᱠᱚ᱾ ᱰᱟᱸᱰᱟ ᱠᱚ ᱨᱟᱹᱯᱩᱫ ᱦᱚᱪᱚ ᱠᱮᱫ ᱛᱤᱧᱟ ᱠᱚ ᱱᱩᱠᱩ᱾ ᱯᱷᱟᱭᱱᱟᱞᱤ ᱱᱚᱜᱼᱚ ᱱᱟ ᱢᱤᱫᱴᱤᱡ ᱵᱨᱤᱡᱽ ᱦᱚᱸ ᱚᱵᱚᱥᱥᱚ ᱪᱚᱨᱚᱠ ᱫᱚ ᱧᱮᱞᱚᱜ ᱠᱟᱱᱟ, ᱪᱚᱨᱚᱠ ᱫᱚ ᱧᱮᱞᱚᱜ ᱠᱟᱱᱟ᱾ ᱚᱱᱟ ᱚᱦᱚ, ᱤᱧ ᱢᱟ ᱵᱟᱝ ᱵᱟᱲᱟᱭ ᱞᱤᱧ ᱱᱚᱰᱮ ᱢᱤᱫᱴᱤᱡ ᱵᱨᱤᱡᱽ ᱢᱮᱱᱟᱜᱼᱟ ᱵᱤᱞᱤᱠᱟ, ᱵᱟᱯᱮ ᱢᱮᱛᱟ ᱠᱟᱫᱤᱧᱟ ᱢᱟᱲᱟᱝ ᱠᱷᱚᱱ᱾ ᱯᱷᱳᱴᱳ ᱥᱩᱴ ᱢᱟ ᱱᱚᱰᱮ ᱟᱨᱦᱚᱸ ᱟᱹᱰᱤ ᱪᱚᱨᱚᱠ ᱠᱚᱜᱼᱟ, ᱥᱮᱛᱟᱜ ᱯᱟᱭᱟᱨ ᱡᱩᱫᱤᱧ ᱦᱤᱡᱩᱜ ᱤᱧ᱾ ᱪᱚᱞᱚ, ᱪᱚᱞᱚ, ᱯᱷᱟᱭᱱᱟᱞᱤ ᱟᱹᱰᱤ ᱪᱚᱨᱚᱠ ᱟᱹᱜᱩ ᱡᱟᱭᱜᱟ ᱛᱮ ᱟᱹᱜᱩ ᱠᱤᱫᱤᱧᱟ ᱵᱤᱱ᱾ ᱤᱧ ᱦᱚᱸ ᱧᱮᱞ ᱞᱮᱜᱤᱧ, ᱵᱟᱝ ᱵᱟᱰᱟᱭ ᱞᱤᱧ ᱱᱚᱰᱮ ᱢᱤᱫᱴᱤᱡ ᱟᱹᱰᱤ ᱪᱚᱨᱚᱠ ᱡᱟᱭᱜᱟ ᱢᱮᱱᱟᱜᱼᱟ ᱵᱤᱞᱤᱠᱟ᱾ ᱜᱟᱯᱟ ᱢᱟ ᱱᱚᱰᱮ ᱜᱮ ᱟᱥᱟᱢ ᱫᱤᱥᱚᱢ ᱠᱩᱲᱤ ᱥᱩᱴᱤᱝ ᱜᱚᱫ ᱠᱟᱹᱧ᱾ ᱟᱨ ᱦᱚᱲ ᱦᱚᱸ ᱥᱚᱠᱛᱚ ᱜᱮ ᱦᱚᱲ ᱟᱠᱟᱱᱟ ᱠᱚ᱾ ᱚᱠᱚᱭᱟᱜ ᱩᱴᱷᱟᱹᱣᱮᱫ ᱟᱢ? ᱵᱟᱨ ᱦᱚᱲ ᱜᱮ ᱛᱤᱸᱜᱩ ᱟᱠᱟᱱᱟ ᱠᱤᱱ ᱥᱮᱢ ᱯᱚᱡᱤᱥᱚᱱ ᱨᱮ᱾ ᱭᱟ, ᱟᱞᱚᱯᱮ ᱛᱟᱠ ᱢᱟ᱾ ᱥᱮᱴᱮᱨᱮᱱ ᱜᱮᱭᱟ ᱵᱚᱱ, ᱥᱮᱴᱮᱨᱮᱱ ᱜᱮᱭᱟ ᱵᱚᱱ᱾ ᱵᱮᱥ, ᱴᱷᱤᱠ ᱟᱪᱷᱮ, ᱛᱟᱯᱟᱢ ᱫᱚ᱾ ᱱᱩᱠᱩ ᱠᱷᱟᱹᱞᱤ ᱛᱚᱨᱚᱵᱚᱨᱚᱜ ᱠᱟᱱᱟ ᱠᱚ, ᱨᱩᱣᱟᱹᱲ ᱞᱟᱹᱜᱤᱫ ᱠᱚ᱾ ᱮᱠᱪᱩᱭᱮᱞᱤ ᱵᱚᱸᱜᱟ ᱱᱤᱛ ᱫᱷᱟᱹᱵᱤᱡ ᱟᱹᱣᱨᱤ ᱫᱟᱬᱟᱱᱟᱞᱮ, ᱱᱩᱠᱩ ᱱᱟᱹᱭ ᱨᱩᱣᱟᱹᱲ ᱠᱟᱛᱷᱟ ᱞᱟᱹᱭᱮᱫᱼᱟ ᱠᱚ᱾ ᱟᱯᱮ ᱡᱤᱨᱟᱹ ᱠᱟᱛᱮ ᱪᱟ ᱯᱟᱱᱤ ᱠᱚ ᱧᱩ ᱠᱟᱛᱮ ᱪᱟᱞᱟᱜ ᱯᱮ᱾ ᱚᱠᱚᱭ ᱟᱭᱳ ᱦᱚᱦᱚᱣᱟᱭ ᱠᱟᱱᱟᱭ?